19 ᱟᱱᱟᱜ ᱡᱟᱦᱟᱸ ᱫᱚ ᱟᱥᱣᱟ, All India Santali Writers Association, ᱡᱟᱦᱟᱸ ᱫᱚ ᱳᱭᱮᱥᱴ ᱵᱮᱝᱜᱚᱞ ᱵᱨᱟᱧᱪ, ᱡᱟᱦᱟᱸ ᱥᱮᱢᱞᱮᱫ, ᱚᱱᱟ ᱥᱮᱢᱞᱮᱫ ᱨᱮ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱹᱱᱟᱱ ᱜᱚᱢᱠᱮ ᱠᱚ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟ ᱯᱚᱫᱟᱭ ᱨᱮ ᱚᱛ ᱡᱟᱯᱟᱜ ᱜᱚᱰ ᱡᱚᱦᱟᱨ ᱪᱟᱞ ᱠᱟᱛᱮ, ᱟᱵᱚ ᱱᱚᱣᱟ ᱫᱚᱥᱟᱨ ᱥᱮᱥᱮᱱ ᱠᱟᱱᱟ ᱛᱮᱦᱮᱧᱟᱜ ᱫᱤᱱ ᱨᱮᱭᱟᱜ, ᱫᱚᱥᱟᱨ ᱫᱤᱱ ᱨᱮᱭᱟᱜ᱾ ᱚᱱᱟ ᱥᱮᱥᱮᱱ ᱨᱮ ᱛᱮᱦᱮᱧᱟᱜ ᱡᱟᱦᱟᱸ ᱥᱟᱛᱟᱢ ᱢᱮᱱᱟᱜ ᱫᱚ, ᱚᱱᱟ ᱥᱟᱛᱟᱢ ᱨᱮ ᱡᱟᱦᱟᱸ Problem and Solution of Santali Education, ᱱᱤᱛᱚᱜ ᱥᱟᱱᱛᱟᱲᱤ ᱯᱟᱹᱨᱥᱤ ᱛᱮ ᱥᱮᱪᱮᱫ ᱨᱮᱭᱟᱜ ᱟᱱᱟᱴ ᱟᱨ ᱥᱚᱦᱞᱮ᱾ ᱤᱧᱟᱹᱜ ᱩᱭᱦᱟᱹᱨ ᱛᱮ, ᱤᱧᱟᱹᱜ ᱵᱷᱟᱹᱵᱤ ᱛᱮ ᱡᱟᱦᱟᱸ ᱩᱰᱟᱹᱝ ᱤᱧ ᱛᱩᱢᱟᱹᱞ ᱡᱟᱣᱨᱟ ᱟᱠᱟᱫᱟ, ᱚᱱᱟ ᱠᱚᱜᱮ ᱟᱯᱮ ᱠᱚ ᱥᱟᱢᱟᱝ ᱨᱮ ᱥᱟᱨ ᱥᱟᱯᱲᱮ ᱞᱟᱜᱟᱫ ᱤᱧ ᱨᱤᱠᱟᱹᱭᱮᱫᱟ᱾ ᱵᱷᱟᱨᱚᱛ ᱫᱤᱥᱚᱢ ᱨᱮᱱ ᱟᱹᱫ ᱵᱩᱱᱤᱭᱟᱹᱫ ᱦᱚᱲ ᱠᱚ ᱢᱩᱫᱽᱨᱮ ᱥᱟᱱᱛᱟᱲ ᱦᱚᱸ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱵᱚᱱ᱾ ᱥᱟᱱᱛᱟᱲᱤ ᱯᱟᱹᱨᱥᱤ ᱫᱚ ᱥᱟᱱᱛᱟᱲ ᱠᱚᱣᱟᱜ ᱡᱟᱱᱟᱢ ᱯᱟᱹᱨᱥᱤ ᱠᱟᱱᱟ᱾ ᱱᱤᱛ ᱵᱷᱟᱨᱚᱛ ᱫᱤᱥᱚᱢ ᱨᱮᱭᱟᱜ ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ, ᱢᱚᱱᱤᱯᱩᱨ, ᱱᱟᱜᱟᱞᱮᱱᱰ, ᱛᱨᱤᱯᱩᱨᱟ ᱮᱢᱟᱱ ᱯᱚᱱᱚᱛ ᱠᱚᱨᱮ ᱜᱤᱨᱟᱹᱵᱟᱥ ᱠᱟᱛᱮ ᱢᱮᱱᱟᱜ ᱟᱠᱟᱫ ᱠᱚᱣᱟ᱾ ᱵᱷᱟᱨᱚᱛ ᱵᱟᱦᱨᱮ ᱯᱩᱲᱥᱤ ᱫᱤᱥᱚᱢ ᱨᱮᱫᱚ ᱱᱮᱯᱟᱞ, ᱵᱟᱨᱤᱢ ᱫᱤᱥᱚᱢ ᱥᱮ ᱵᱟᱝᱞᱟ ᱫᱤᱥᱚᱢ, ᱵᱷᱩᱴᱟᱱ, ᱢᱚᱨᱤᱥᱟᱥ, ᱛᱨᱤᱱᱤᱫᱟᱫ ᱮᱢᱟᱱ ᱫᱤᱥᱚᱢ ᱠᱚᱨᱮ ᱦᱚᱸ ᱥᱟᱱᱛᱟᱲᱤ ᱯᱟᱹᱨᱥᱤ ᱛᱮ ᱨᱚᱨᱚᱲᱟᱱ ᱦᱚᱲ ᱫᱚ ᱢᱮᱱᱟᱜ ᱟᱠᱟᱫ ᱠᱚᱣᱟ ᱢᱮᱱᱛᱮ ᱵᱟᱲᱟᱭᱚᱜ ᱠᱟᱱᱟ᱾ ᱵᱷᱟᱨᱚᱛ ᱫᱤᱥᱚᱢ ᱨᱮ 2011 ᱥᱟᱞ, ᱢᱮᱱᱮᱠ 2011 ᱥᱟᱞ ᱨᱮᱭᱟᱜ ᱦᱚᱲ ᱞᱮᱠᱷᱟ ᱞᱮᱠᱟᱛᱮ 7.4 ᱢᱤᱞᱤᱭᱚᱱ, ᱢᱮᱱᱮᱠ 74 ᱞᱟᱠᱷ ᱦᱚᱲ ᱥᱟᱱᱛᱟᱲᱤ ᱯᱟᱹᱨᱥᱤ ᱛᱮᱠᱚ ᱨᱚᱲ ᱠᱟᱱ ᱛᱟᱦᱮᱸᱫ᱾ ᱱᱤᱛ ᱥᱟᱱᱛᱟᱲᱤ ᱯᱟᱹᱨᱥᱤ ᱛᱮ ᱨᱚᱨᱚᱲᱟᱱ ᱦᱚᱲ ᱠᱚ 1 ᱠᱳᱴᱤ ᱠᱷᱚᱱ ᱦᱚᱸᱠᱚ ᱡᱟᱹᱥᱛᱤ ᱟᱠᱟᱱ ᱜᱮᱭᱟ᱾ ᱵᱷᱟᱨᱚᱛ ᱫᱤᱥᱚᱢ ᱨᱮ ᱩᱯᱚᱡᱟᱹᱛᱤ ᱞᱮᱠᱟᱛᱮ ᱥᱟᱱᱛᱟᱲᱟᱜ ᱴᱷᱟᱶ ᱫᱚ ᱯᱮ ᱟᱱᱟᱜ ᱨᱮ ᱟᱨ ᱯᱚᱥᱪᱤᱢ ᱵᱟᱝᱞᱟ ᱯᱚᱱᱚᱛ ᱨᱮᱫᱚ ᱯᱳᱭᱞᱳ ᱴᱷᱟᱶ ᱨᱮ ᱢᱮᱱᱟᱜ ᱟᱠᱟᱫ ᱠᱚᱣᱟ᱾ ᱥᱟᱶᱦᱮᱫ ᱠᱤᱥᱟᱹᱬ ᱥᱟᱱᱛᱟᱲ ᱠᱚᱣᱟᱜ ᱵᱤᱱᱛᱤ ᱵᱟᱠᱷᱮᱬ, ᱠᱩᱫᱩᱢ ᱠᱟᱹᱦᱱᱤ, ᱮᱱᱮᱡ ᱥᱮᱨᱮᱧ, ᱡᱷᱟᱹᱱᱰᱤ ᱢᱟᱱᱫᱟᱨ ᱮᱢᱟᱱ ᱥᱟᱱᱟᱢᱟᱜ ᱠᱚᱜᱮ ᱢᱚᱪᱟ ᱢᱚᱪᱟᱛᱮ ᱦᱮᱡ ᱟᱹᱜᱩ ᱟᱠᱟᱱ ᱛᱟᱦᱮᱸ ᱠᱟᱱᱟ᱾ ᱵᱟᱰᱟᱭ ᱡᱚᱝ ᱞᱟᱹᱜᱤᱫ ᱥᱮ ᱟᱹᱠᱤᱞ ᱜᱮᱭᱟᱱ ᱦᱟᱢᱮᱴ ᱞᱟᱹᱜᱤᱫ ᱥᱮᱪᱮᱫᱚᱜ ᱨᱮᱭᱟᱜ ᱚᱱᱠᱟᱱ ᱛᱟᱞᱢᱟ ᱥᱮ ᱵᱤᱨᱫᱟᱹᱜᱟᱲ ᱠᱚᱫᱚ ᱵᱟᱝ ᱛᱟᱦᱮᱸ ᱠᱟᱱᱟ᱾ ᱥᱟᱱᱟᱢ ᱜᱷᱟᱨᱚᱸᱡᱽ ᱨᱮᱜᱮ ᱥᱟᱱᱛᱟᱲᱤ ᱯᱟᱹᱨᱥᱤ ᱥᱮ ᱥᱟᱶᱛᱟ ᱥᱮᱪᱮᱫ ᱫᱚ ᱠᱚ ᱥᱮᱬᱟ ᱟᱠᱚ ᱠᱟᱱ ᱛᱟᱦᱮᱸᱫ᱾ ᱥᱮᱨᱣᱟ ᱟᱹᱨᱤᱪᱟᱹᱞᱤ ᱞᱮᱠᱟᱛᱮ ᱵᱤᱱᱛᱤ ᱵᱟᱠᱷᱮᱬ, ᱠᱩᱫᱩᱢ ᱠᱟᱹᱦᱱᱤ, ᱮᱱᱮᱡ ᱥᱮᱨᱮᱧ, ᱡᱷᱟᱹᱨᱱᱤ ᱢᱟᱱᱛᱟᱨ ᱮᱢᱟᱱ ᱛᱟᱞᱟ ᱛᱮᱜᱮ ᱠᱚ ᱥᱮᱪᱮᱫᱚᱜ ᱠᱟᱱ ᱛᱟᱦᱮᱸᱫ᱾ ᱥᱟᱱᱛᱟᱲᱤ ᱯᱟᱹᱨᱥᱤ ᱡᱟᱱᱟᱢ ᱟᱲᱟᱝ ᱨᱮᱭᱟᱜ ᱟᱹᱭᱫᱟᱹᱨ ᱧᱟᱢ ᱞᱟᱹᱜᱤᱫ ᱟᱭᱢᱟ ᱜᱟᱛᱮ ᱜᱟᱶᱛᱟ ᱠᱚ ᱞᱟᱦᱟ ᱦᱮᱡ ᱟᱠᱟᱱᱟ᱾ ᱡᱮᱞᱮᱠᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱵᱷᱟᱨᱚᱛ ᱡᱟᱠᱟᱛ ᱢᱟᱹᱡᱷᱤ ᱢᱟᱰᱣᱟ, ᱵᱷᱟᱨᱚᱛ ᱡᱟᱠᱟᱛ ᱯᱟᱹᱨᱥᱤ ᱡᱩᱢᱤᱫ ᱥᱮ ᱵᱷᱟᱥᱟ ᱢᱳᱨᱪᱟ, ᱯᱟᱹᱴᱷᱩᱣᱟᱹ ᱜᱟᱶᱛᱟ ᱮᱢᱟᱱ ᱦᱩᱰᱤᱧ ᱦᱟᱯᱲᱟᱜ ᱜᱟᱶᱛᱟ ᱠᱚ ᱥᱮᱞᱮᱫ ᱠᱚ ᱛᱟᱦᱮᱸ ᱠᱟᱱᱟ᱾ ᱱᱩᱠᱩ ᱜᱟᱶᱛᱟᱣᱟᱜ ᱡᱩᱢᱤᱫ ᱠᱩᱨᱩᱢᱩᱴᱩ ᱟᱨ ᱞᱟᱲᱟᱣᱱᱟ ᱞᱟᱹᱲᱦᱟᱹᱭ ᱛᱟᱞᱟᱛᱮ 100 ᱟᱱᱟᱜ ᱥᱚᱝᱵᱤᱫᱷᱟᱱ ᱥᱩᱫᱷᱟᱹᱨ ᱛᱟᱞᱟᱛᱮ 2003 ᱢᱮᱱᱮᱠ 2003 ᱥᱟᱹᱦᱤᱛ ᱨᱮᱭᱟᱜ 22 ᱰᱤᱥᱮᱢᱵᱚᱨ ᱦᱤᱞᱳᱜ ᱥᱟᱱᱛᱟᱲᱤ ᱯᱟᱹᱨᱥᱤ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ 8 ᱟᱱᱟᱜ ᱛᱚᱯᱥᱤᱞ ᱨᱮ ᱥᱮᱞᱮᱫ ᱮᱱᱟ᱾ ᱥᱟᱱᱛᱟᱲᱤ ᱯᱟᱹᱨᱥᱤ ᱫᱚ ᱵᱷᱟᱨᱚᱛ ᱨᱮᱭᱟᱜ ᱢᱤᱫ ᱡᱟᱹᱛᱤᱭᱟᱹᱨᱤ ᱯᱟᱹᱨᱥᱤ ᱞᱮᱠᱟᱛᱮ ᱢᱟᱹᱱ ᱮ ᱧᱟᱢ ᱟᱠᱟᱫᱟ᱾ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱡᱟᱦᱟᱸ ᱞᱮᱠᱟ ᱦᱮᱡ ᱟᱹᱜᱩᱜ ᱠᱟᱱ ᱛᱟᱦᱮᱸᱫ, ᱥᱚᱝᱵᱤᱫᱷᱟᱱ ᱨᱮᱭᱟᱜ 8 ᱟᱱᱟᱜ ᱛᱚᱯᱥᱤᱞ ᱨᱮ ᱥᱟᱱᱛᱟᱲᱤ ᱯᱟᱹᱨᱥᱤ ᱥᱮᱞᱮᱫ ᱮᱱ ᱛᱟᱭᱚᱢ ᱵᱷᱮᱜᱟᱨ ᱪᱤᱛᱟᱹᱨ ᱧᱮᱞ ᱧᱟᱢ ᱮᱱᱟ ᱥᱟᱱᱛᱟᱲ ᱠᱚ ᱛᱟᱞᱟᱨᱮ᱾ 2003, 2004, ᱢᱮᱱᱮᱠ 2003 ᱪᱟᱞ ᱥᱮᱥᱮᱱ ᱥᱮᱨᱢᱟ ᱠᱷᱚᱱ ᱯᱚᱥᱪᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱯᱷᱩᱞᱠᱩᱥᱢᱟ ᱦᱟᱭ ᱥᱠᱩᱞ, ᱡᱷᱤᱞᱤᱢᱤᱞᱤ ᱦᱟᱭ ᱥᱠᱩᱞ, ᱨᱟᱱᱤᱵᱟᱸᱫᱷ ᱦᱟᱭ ᱥᱠᱩᱞ, ᱢᱚᱫᱷᱩᱵᱚᱱ ᱜᱳᱭᱮᱝᱠᱟ ᱦᱟᱭ ᱥᱠᱩᱞ ᱨᱮ ᱥᱟᱱᱛᱟᱲᱤ ᱯᱳᱭᱞᱳ ᱯᱟᱹᱨᱥᱤ, ᱡᱟᱦᱟᱸ ᱫᱚ ᱥᱟᱱᱛᱟᱲᱤ ᱯᱷᱟᱨᱥᱴ ᱞᱮᱝᱜᱩᱭᱮᱡᱽ ᱞᱮᱠᱟᱛᱮ ᱚᱞᱚᱜ ᱯᱟᱲᱦᱟᱣ ᱮᱦᱚᱵ ᱮᱱᱟ᱾ ᱯᱟᱲᱦᱟᱣ ᱞᱟᱹᱜᱤᱫ ᱢᱟᱪᱮᱫ ᱦᱚᱸᱠᱚ ᱵᱟᱦᱟᱞ ᱮᱱᱟ᱾ ᱚᱱᱠᱟᱜᱮ 2005 ᱥᱟᱹᱦᱤᱛ ᱠᱷᱚᱱ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱭᱟᱜ ᱥᱤᱞᱫᱟᱹ ᱪᱚᱱᱫᱨᱚᱥᱮᱠᱷᱚᱨ ᱠᱚᱞᱮᱡᱽ, ᱠᱟᱯᱜᱟᱲᱤ ᱥᱮᱵᱟ ᱵᱷᱟᱨᱚᱛᱤ ᱠᱚᱞᱮᱡᱽ, ᱜᱳᱯᱤ ᱵᱚᱞᱞᱚᱵᱷᱯᱩᱨ ᱥᱩᱵᱚᱨᱱᱚᱨᱮᱠᱷᱟ ᱠᱚᱞᱮᱡᱽ ᱟᱨ ᱯᱟᱸᱥᱠᱩᱲᱟ ᱵᱚᱱᱚᱢᱟᱞᱤ ᱠᱚᱞᱮᱡᱽ ᱨᱮ ᱟᱨ ᱵᱚᱨᱫᱷᱚᱢᱟᱱ ᱡᱮᱜᱮᱛ ᱵᱤᱨᱫᱟᱹᱜᱟᱲ ᱨᱮᱭᱟᱜ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ ᱨᱳᱞᱜᱟᱲᱤ ᱢᱳᱲ, ᱠᱷᱟᱛᱲᱟ ᱟᱹᱫᱤᱵᱟᱹᱥᱤ ᱢᱚᱦᱟᱵᱤᱫᱽᱫᱟᱞᱚᱭ, ᱡᱟᱦᱟᱸ ᱫᱚ ᱠᱷᱟᱛᱲᱟ, ᱢᱟᱱᱵᱷᱩᱢ ᱢᱚᱦᱟᱵᱤᱫᱽᱫᱟᱞᱚᱭ, ᱢᱟᱱᱵᱟᱡᱟᱨ ᱟᱨ ᱢᱟᱱᱠᱚᱨ ᱠᱚᱞᱮᱡᱽ ᱨᱮ ᱥᱟᱱᱛᱟᱲᱤ ᱞᱮᱝᱜᱩᱭᱮᱡᱽ ᱥᱟᱵᱡᱮᱠᱴ ᱞᱮᱠᱟᱛᱮ ᱯᱟᱥ ᱠᱳᱨᱥ ᱯᱟᱲᱦᱟᱣ ᱮᱦᱚᱵ ᱮᱱᱟ᱾ ᱚᱱᱠᱟᱜᱮ 2006 ᱥᱟᱹᱦᱤᱛ ᱠᱷᱚᱱ ᱞᱟᱹᱭᱮᱱ ᱡᱮᱜᱮᱛ ᱵᱤᱨᱫᱟᱹᱜᱟᱲ ᱨᱮᱭᱟᱜ ᱠᱚᱞᱮᱡᱽ ᱠᱚᱨᱮ ᱥᱟᱱᱛᱟᱲᱤ ᱚᱱᱟᱨᱥ ᱞᱮᱠᱟᱛᱮ ᱯᱟᱲᱦᱟᱣ ᱮᱦᱚᱵ ᱮᱱᱟ᱾ 2008 ᱥᱟᱹᱦᱤᱛ ᱠᱷᱚᱱ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱟᱨ ᱵᱚᱨᱫᱷᱚᱢᱟᱱ ᱡᱮᱜᱮᱛ ᱵᱤᱨᱫᱟᱹᱜᱟᱲ ᱨᱮ ᱥᱟᱱᱛᱟᱲᱤ ᱟᱹᱠᱤᱞ ᱢᱟᱹᱱ ᱥᱮ ᱮᱢ.ᱮ. ᱯᱟᱲᱦᱟᱣ ᱮᱦᱚᱵ ᱮᱱᱟ᱾ 2009 ᱢᱮᱱᱫᱚ 2009 ᱥᱟᱹᱦᱤᱛ ᱨᱮ ᱯᱚᱥᱪᱤᱢ ᱵᱟᱝᱞᱟ ᱥᱚᱨᱠᱟᱨ ᱟᱭᱢᱟ ᱥᱟᱱᱛᱟᱲᱤ ᱢᱤᱰᱤᱭᱟᱢ ᱥᱠᱩᱞ ᱮ ᱡᱷᱤᱡ ᱠᱮᱫᱟ ᱟᱨ ᱚᱱᱟ ᱥᱠᱩᱞ ᱨᱮ ᱢᱟᱪᱮᱫ ᱦᱚᱸᱭ ᱵᱟᱦᱟᱞ ᱠᱮᱫ ᱠᱚᱣᱟ᱾ 2010 ᱥᱟᱹᱦᱤᱛ ᱠᱷᱚᱱ ᱯᱩᱨᱩᱞᱤᱭᱟᱹ ᱨᱮᱭᱟᱜ ᱥᱤᱫᱩ ᱠᱟᱹᱱᱦᱩ ᱵᱤᱨᱥᱟᱹ ᱡᱮᱜᱮᱛ ᱵᱤᱨᱫᱟᱹᱜᱟᱲ ᱨᱮ ᱥᱟᱱᱛᱟᱲᱤ ᱟᱹᱠᱤᱞ ᱢᱟᱹᱱ ᱥᱮ ᱮᱢ.ᱮ. ᱯᱟᱲᱦᱟᱣ ᱮᱦᱚᱵ ᱮᱱᱟ᱾ 2022 ᱥᱟᱹᱦᱤᱛ ᱠᱷᱚᱱ ᱵᱟᱸᱠᱩᱲᱟ ᱡᱮᱞᱟ ᱨᱮᱭᱟᱜ 12 ᱜᱚᱴᱟᱝ ᱥᱠᱩᱞ ᱨᱮ ᱥᱟᱱᱛᱟᱲᱤ ᱢᱤᱰᱤᱭᱟᱢ ᱞᱮᱠᱟᱛᱮ ᱵᱟᱪᱷᱟᱣ ᱠᱮᱫᱟ ᱠᱚ, ᱡᱟᱦᱟᱸ ᱫᱚ ᱦᱟᱸᱜ ᱱᱚᱣᱟ ᱥᱠᱩᱞ ᱠᱚᱨᱮ ᱠᱚ ᱯᱟᱲᱦᱟᱣ ᱠᱚᱣᱟ᱾ ᱱᱤᱛ ᱦᱟᱹᱵᱤᱡ ᱵᱟᱰᱟᱭ ᱟᱠᱟᱱ ᱰᱚᱜᱚᱨ ᱞᱮᱠᱟᱛᱮ 225 ᱜᱚᱴᱟᱝ ᱜᱟᱱ ᱮᱛᱚᱦᱚᱵ ᱵᱤᱨᱫᱟᱹᱜᱟᱲ ᱨᱮ ᱥᱟᱱᱛᱟᱲᱤ ᱢᱤᱰᱤᱭᱟᱢ ᱞᱮᱠᱟᱛᱮ ᱯᱟᱲᱦᱟᱣ ᱪᱟᱞᱟᱜ ᱠᱟᱱᱟ᱾ ᱟᱨ ᱥᱟᱱᱛᱟᱲᱤ ᱦᱟᱭ ᱥᱠᱩᱞ ᱨᱮ ᱦᱚᱸ ᱱᱚᱣᱟ ᱡᱟᱦᱟᱸ ᱧᱩᱛᱩᱢ ᱠᱚ ᱞᱟᱹᱭᱟ, ᱱᱚᱣᱟ ᱠᱚ ᱠᱟᱹᱡ ᱵᱚᱱ ᱫᱤᱥᱟᱹᱭᱟ᱾ ᱵᱟᱸᱠᱩᱲᱟ ᱡᱮᱞᱟ ᱨᱮᱭᱟᱜ ᱡᱟᱦᱟᱸ ᱥᱠᱩᱞ ᱠᱚ ᱥᱟᱱᱛᱟᱲᱤ ᱢᱤᱰᱤᱭᱟᱢ ᱞᱮᱠᱟᱛᱮ ᱮᱦᱚᱵ ᱮᱱᱟ, ᱚᱱᱟ ᱫᱚ 16 ᱜᱚᱴᱟᱝ ᱥᱠᱩᱞ, ᱡᱟᱦᱟᱸ ᱫᱚ ᱚᱱᱟ ᱯᱨᱟᱭᱢᱟᱨᱤ ᱥᱠᱩᱞ ᱫᱚ 125 ᱜᱚᱴᱟᱝ ᱥᱠᱩᱞ, ᱚᱱᱟ ᱢᱩᱫᱽᱨᱮ ᱡᱟᱦᱟᱸ ᱫᱚ 16 ᱜᱚᱴᱟᱝ ᱥᱠᱩᱞ ᱨᱮ ᱯᱟᱲᱦᱟᱣ ᱮᱦᱚᱵ ᱮᱱᱟ᱾ ᱡᱟᱦᱟᱸ ᱥᱠᱩᱞ ᱫᱚ ᱦᱤᱲᱵᱟᱸᱫᱷ ᱦᱟᱭ ᱥᱠᱩᱞ, ᱨᱟᱱᱤᱵᱟᱸᱫᱷ ᱦᱟᱭ ᱥᱠᱩᱞ ᱵᱚᱭᱮᱡᱽ, ᱨᱟᱱᱤᱵᱟᱸᱫᱷ ᱦᱟᱭ ᱥᱠᱩᱞ ᱜᱟᱨᱞᱥ ᱫᱚ ᱨᱟᱱᱤᱵᱟᱸᱫᱷ ᱛᱮᱜᱮ, ᱯᱷᱩᱞᱠᱩᱥᱢᱟ ᱦᱟᱭ ᱥᱠᱩᱞ ᱵᱚᱭᱮᱡᱽ, ᱯᱷᱩᱞᱠᱩᱥᱢᱟ ᱱᱤᱛᱭᱚᱵᱟᱞᱟ ᱵᱟᱞᱤᱠᱟ ᱵᱤᱫᱽᱫᱟᱯᱤᱴ ᱜᱟᱨᱞᱥ ᱥᱠᱩᱞ ᱠᱟᱱᱟ, ᱯᱷᱩᱞᱠᱩᱥᱢᱟ ᱜᱮ, ᱫᱷᱟᱱᱟᱲᱟ ᱵᱤᱠᱨᱚᱢᱯᱩᱨ ᱮᱥ.ᱯᱤ.ᱮᱢ. ᱦᱟᱭ ᱥᱠᱩᱞ, ᱡᱟᱦᱟᱸ ᱫᱚ ᱫᱷᱟᱱᱟᱲᱟ, ᱛᱟᱞᱰᱟᱝᱨᱟ ᱯᱷᱩᱞᱢᱩᱛᱤ ᱦᱟᱭ ᱥᱠᱩᱞ ᱵᱚᱭᱮᱡᱽ, ᱛᱟᱞᱰᱟᱝᱨᱟ ᱦᱟᱭ ᱥᱠᱩᱞ, ᱡᱟᱦᱟᱸ ᱫᱚ ᱜᱟᱨᱞᱥ ᱛᱟᱞᱰᱟᱝᱨᱟ ᱜᱮ, ᱢᱚᱱᱰᱚᱞᱠᱩᱞᱤ ᱦᱟᱭ ᱥᱠᱩᱞ ᱢᱚᱱᱰᱚᱞᱠᱩᱞᱤ, ᱨᱟᱭᱯᱩᱨ ᱦᱟᱭ ᱥᱠᱩᱞ ᱵᱚᱭᱮᱡᱽ, ᱨᱟᱭᱯᱩᱨ ᱦᱟᱭ ᱥᱠᱩᱞ ᱜᱟᱨᱞᱥ, ᱠᱚᱢᱚᱞᱯᱩᱨ ᱱᱮᱛᱟᱡᱤ ᱦᱟᱭ ᱥᱠᱩᱞ ᱠᱚᱢᱚᱞᱯᱩᱨ, ᱪᱟᱸᱫᱲᱟ ᱠᱮ.ᱮᱥ.ᱮᱭᱤᱪ. ᱦᱟᱭ ᱥᱠᱩᱞ ᱪᱟᱸᱫᱲᱟ, ᱳᱱᱫᱟ ᱦᱟᱭ ᱥᱠᱩᱞ ᱳᱱᱫᱟ, ᱤᱸᱫᱽᱯᱩᱨ ᱦᱟᱭ ᱥᱠᱩᱞ ᱤᱸᱫᱽᱯᱩᱨ, ᱤᱸᱫᱽᱯᱩᱨ ᱥᱚᱡᱚᱱᱤ ᱦᱟᱭ ᱥᱠᱩᱞ ᱜᱟᱨᱞᱥ᱾ ᱱᱚᱜᱼᱚ ᱱᱚᱣᱟ 16 ᱜᱚᱴᱟᱝ ᱡᱟᱦᱟᱸ ᱫᱚ ᱵᱟᱸᱠᱩᱲᱟ ᱰᱤᱥᱴᱨᱤᱠᱴ ᱨᱮ ᱱᱚᱜᱼᱚ ᱱᱚᱣᱟ ᱥᱟᱱᱛᱟᱲᱤ ᱛᱮ ᱯᱟᱲᱦᱟᱣ ᱮᱦᱚᱵ ᱮᱱᱟ᱾ ᱵᱟᱸᱠᱩᱲᱟ ᱡᱮᱞᱟ ᱨᱮ ᱥᱟᱱᱛᱟᱲᱤ ᱯᱳᱭᱞᱳ ᱯᱟᱹᱨᱥᱤ, ᱡᱟᱦᱟᱸ ᱫᱚ ᱥᱟᱱᱛᱟᱲᱤ ᱯᱷᱟᱥᱴ ᱞᱮᱝᱜᱩᱭᱮᱡᱽ, ᱱᱚᱣᱟ ᱫᱚ ᱩᱭᱦᱟᱹᱨ ᱨᱮᱱᱟᱜ ᱞᱟᱹᱠᱛᱤ ᱠᱟᱱᱟ᱾ ᱟᱵᱚᱣᱟᱜ ᱡᱟᱦᱟᱸ ᱥᱟᱱᱛᱟᱲᱤ ᱯᱷᱟᱥᱴ ᱞᱮᱝᱜᱩᱭᱮᱡᱽ, ᱚᱱᱟ ᱫᱚ ᱦᱩᱭᱩᱜ ᱠᱟᱱᱟ ᱥᱩᱢᱩᱝ ᱵᱟᱝᱞᱟ, ᱵᱟᱝᱞᱟ ᱵᱚᱫᱚᱞ ᱛᱮ ᱟᱵᱚ ᱥᱟᱱᱛᱟᱲᱤ ᱵᱚᱱ ᱯᱟᱲᱦᱟᱜ ᱠᱟᱱᱟ᱾ ᱟᱨ ᱡᱟᱦᱟᱸ ᱫᱚ ᱢᱤᱰᱤᱭᱟᱢ ᱫᱚ ᱠᱟᱱᱟ, ᱡᱟᱦᱟᱸ ᱫᱚ ᱴᱳᱴᱟᱞ ᱡᱟᱦᱟᱸ ᱟᱵᱚᱣᱟᱜ ᱡᱟᱦᱟᱸ ᱥᱟᱵᱡᱮᱠᱴ, ᱡᱟᱦᱟᱸ ᱫᱚ ᱥᱮᱠᱮᱱᱰ ᱞᱮᱝᱜᱩᱭᱮᱡᱽ ᱤᱝᱞᱤᱥ ᱥᱟᱶᱛᱮ ᱥᱟᱱᱟᱢᱟᱜ ᱜᱮ ᱟᱵᱚᱣᱟᱜ ᱟᱲᱟᱝ ᱛᱮ ᱚᱞᱪᱤᱠᱤ ᱛᱮ ᱱᱚᱣᱟ ᱫᱚᱠᱚ ᱯᱟᱲᱦᱟᱜ ᱠᱟᱱᱟ, ᱡᱟᱦᱟᱸ ᱫᱚ ᱢᱤᱰᱤᱭᱟᱢ ᱵᱚᱱ ᱞᱟᱹᱭᱫᱟ᱾ ᱚᱱᱟ ᱞᱮᱠᱟᱜᱮ ᱯᱷᱟᱥᱴ ᱞᱮᱝᱜᱩᱭᱮᱡᱽ ᱞᱮᱠᱟ ᱠᱟᱛᱮ ᱡᱟᱦᱟᱸ ᱫᱚ ᱡᱷᱤᱞᱤᱢᱤᱞᱤ ᱦᱟᱭ ᱥᱠᱩᱞ, ᱨᱟᱱᱤᱵᱟᱸᱫᱷ ᱦᱟᱭ ᱥᱠᱩᱞ, ᱯᱷᱩᱞᱠᱩᱥᱢᱟ ᱦᱟᱭ ᱥᱠᱩᱞ, ᱢᱚᱫᱷᱩᱵᱚᱱ ᱜᱳᱭᱮᱝᱠᱟ ᱦᱟᱭ ᱥᱠᱩᱞ, ᱢᱚᱱᱰᱚᱞᱠᱩᱞᱤ ᱦᱟᱭ ᱥᱠᱩᱞ, ᱦᱚᱞᱩᱫᱠᱟᱱᱟᱞᱤ ᱦᱟᱭ ᱥᱠᱩᱞ, ᱱᱮᱯᱩᱰᱟ ᱠᱩᱢᱟᱨᱟᱲᱟ ᱦᱟᱭ ᱥᱠᱩᱞ, ᱯᱚᱱᱰᱤᱛ ᱨᱚᱜᱷᱩᱱᱟᱛᱷ ᱢᱩᱨᱢᱩ ᱟᱫᱚᱨᱥᱚ ᱟᱵᱟᱥᱤᱠ ᱵᱤᱫᱽᱫᱟᱞᱚᱭ ᱥᱳᱱᱟᱜᱟᱲᱟ, ᱥᱟᱞᱠᱷᱩ ᱥᱚᱨᱮᱱ ᱦᱟᱭ ᱥᱠᱩᱞ, ᱪᱮᱸᱫᱟᱯᱟᱛᱷᱚᱨ ᱥᱚᱦᱤᱫ ᱠᱷᱩᱫᱤᱨᱟᱢ ᱥᱢᱨᱤᱛᱤ ᱢᱚᱦᱟᱵᱤᱫᱽᱫᱟᱞᱚᱭ, ᱵᱤᱫᱽᱫᱟᱯᱤᱴ, ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱦᱟᱭ ᱥᱠᱩᱞ ᱟᱨ ᱠᱚᱫᱢᱟ ᱦᱟᱭ ᱥᱠᱩᱞ᱾ ᱱᱚᱜᱼᱚ ᱱᱚᱣᱟ ᱥᱠᱩᱞ ᱠᱚᱨᱮ ᱥᱟᱱᱛᱟᱲᱤ ᱯᱷᱟᱥᱴ ᱞᱮᱝᱜᱩᱭᱮᱡᱽ ᱞᱮᱠᱟᱛᱮ ᱯᱟᱲᱦᱟᱣ ᱮᱦᱚᱵ ᱮᱱᱟ᱾ ᱱᱤᱭᱟᱹ ᱛᱟᱭᱚᱢ ᱡᱟᱦᱟᱸ ᱫᱚ ᱟᱵᱚ ᱫᱚ ᱡᱷᱟᱲᱜᱨᱟᱢ ᱡᱮᱞᱟ ᱨᱮᱭᱟᱜ ᱵᱚᱱ ᱧᱮᱞᱟ, ᱡᱷᱟᱲᱜᱨᱟᱢ ᱡᱮᱞᱟ ᱨᱮ ᱡᱟᱦᱟᱸ 12 ᱜᱚᱴᱟᱝ ᱥᱠᱩᱞ ᱨᱮ ᱥᱟᱱᱛᱟᱲᱤ ᱢᱤᱰᱤᱭᱟᱢ ᱞᱮᱠᱟᱛᱮ ᱪᱟᱞᱟᱜ ᱠᱟᱱ ᱛᱟᱵᱚᱱᱟ᱾ ᱵᱮᱞᱯᱟᱦᱟᱲᱤ ᱮᱥ ᱥᱤ ᱦᱟᱭ ᱥᱠᱩᱞ, ᱵᱮᱞᱯᱟᱦᱟᱲᱤ, ᱠᱚᱞᱢᱟᱯᱩᱠᱩᱨᱤᱭᱟ ᱦᱟᱭ ᱥᱠᱩᱞ, ᱥᱟᱨᱤᱭᱟ ᱴᱨᱟᱭᱵᱮᱞ ᱦᱟᱭ ᱥᱠᱩᱞ, ᱫᱷᱟᱱᱥᱳᱞ ᱟᱹᱫᱤᱵᱟᱹᱥᱤ ᱦᱟᱭ ᱥᱠᱩᱞ, ᱡᱚᱢᱤᱫᱟᱨ ᱰᱟᱸᱜᱟ ᱦᱟᱭ ᱥᱠᱩᱞ, ᱵᱷᱩᱨᱩᱫᱽᱢᱩᱱᱤ ᱡᱩᱱᱤᱭᱟᱨ ᱦᱟᱭ ᱥᱠᱩᱞ, ᱜᱳᱦᱟᱞᱢᱩᱨᱟ ᱡᱩᱱᱤᱭᱟᱨ ᱦᱟᱭ ᱥᱠᱩᱞ, ᱵᱮᱱᱟᱪᱟᱯᱲᱟ ᱡᱩᱱᱤᱭᱟᱨ ᱦᱟᱭ ᱥᱠᱩᱞ, ᱢᱩᱪᱤᱱᱟᱞᱟ ᱡᱩᱱᱤᱭᱟᱨ ᱦᱟᱭ ᱥᱠᱩᱞ, ᱯᱟᱛᱟᱡᱟᱹᱱᱤᱭᱟ ᱡᱩᱱᱤᱭᱟᱨ ᱦᱟᱭ ᱥᱠᱩᱞ, ᱠᱟᱡᱽᱞᱟ ᱡᱩᱱᱤᱭᱟᱨ ᱦᱟᱭ ᱥᱠᱩᱞ ᱟᱨ ᱠᱚᱫᱚᱯᱩᱨᱟ ᱦᱟᱭ ᱥᱠᱩᱞ᱾ ᱱᱚᱜᱼᱚ ᱱᱚᱣᱟ ᱥᱠᱩᱞ ᱠᱚᱨᱮ ᱥᱟᱱᱛᱟᱲᱤ ᱢᱤᱰᱤᱭᱟᱢ ᱛᱮ ᱯᱟᱲᱦᱟᱣ ᱪᱟᱞᱟᱜ ᱠᱟᱱ ᱛᱟᱵᱚᱱᱟ᱾ ᱠᱤᱪᱷᱩ ᱡᱟᱭᱜᱟ ᱨᱮᱫᱚ ᱮᱴᱠᱮᱴᱚᱬᱮ ᱪᱟᱞᱟᱜ ᱠᱟᱱ ᱜᱮᱭᱟ, ᱮᱱᱛᱮ ᱨᱮᱦᱚᱸ ᱱᱚᱝᱠᱟ ᱠᱟᱛᱮ ᱪᱟᱞᱟᱜ ᱠᱟᱱ ᱛᱟᱵᱚᱱᱟ᱾ ᱡᱷᱟᱲᱜᱨᱟᱢ ᱡᱮᱞᱟ ᱨᱮ ᱡᱟᱦᱟᱸ ᱫᱚ ᱯᱷᱟᱥᱴ ᱞᱮᱝᱜᱩᱭᱮᱡᱽ ᱞᱮᱠᱟ ᱠᱟᱛᱮ ᱟᱵᱚ ᱪᱟᱞᱟᱜ ᱠᱟᱱ ᱛᱟᱵᱚᱱ ᱫᱚ ᱥᱟᱱᱛᱟᱲᱤ, ᱚᱸᱰᱮ ᱫᱚ ᱵᱟᱦᱮᱨᱜᱨᱟᱢ ᱠᱮ ᱵᱷᱤ ᱦᱟᱭ ᱥᱠᱩᱞ, ᱠᱟᱱᱮᱢᱩᱞᱤ, ᱡᱷᱟᱲᱜᱨᱟᱢ, ᱫᱚᱦᱚᱡᱩᱲᱤ ᱢᱚᱦᱟᱛᱢᱟ ᱵᱤᱫᱽᱫᱟᱯᱤᱴ, ᱫᱚᱦᱚᱡᱩᱲᱤ, ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱦᱟᱭ ᱥᱠᱩᱞ, ᱡᱷᱟᱲᱜᱨᱟᱢ᱾ ᱯᱚᱥᱪᱤᱢ ᱢᱮᱫᱤᱱᱤᱯᱩᱨ ᱦᱚᱸ ᱮᱭᱟᱭ ᱜᱚᱴᱟᱝ ᱥᱠᱩᱞ ᱪᱟᱞᱟᱜ ᱠᱟᱱᱟ, ᱡᱟᱦᱟᱸ ᱫᱚ ᱥᱟᱱᱛᱟᱲᱤ ᱢᱤᱰᱤᱭᱟᱢ ᱞᱮᱠᱟᱛᱮ ᱥᱨᱤᱱᱟᱛᱷᱯᱩᱨ ᱮᱥ ᱮᱥ ᱦᱟᱭ ᱥᱠᱩᱞ, ᱱᱮᱯᱩᱨᱟ ᱵᱤᱡᱚᱞ ᱨᱟᱱᱤ ᱦᱟᱭ ᱥᱠᱩᱞ, ᱵᱟᱨᱤᱫᱟ ᱦᱟᱭ ᱥᱠᱩᱞ, ᱫᱟᱢᱳᱫᱚᱨᱯᱩᱨ ᱫᱷᱤᱨᱮᱱᱫᱨᱚ ᱵᱤᱫᱽᱫᱟᱯᱤᱴ, ᱱᱮᱜᱚᱨᱥᱤᱱᱤ ᱦᱟᱭ ᱥᱠᱩᱞ, ᱯᱟᱸᱪᱠᱩᱲᱤ ᱥᱟᱛᱜᱟᱲᱤᱭᱟ ᱦᱟᱭ ᱥᱠᱩᱞ, ᱦᱚᱲᱚᱢᱟᱜᱩᱨᱤᱭᱟ ᱡᱩᱱᱤᱭᱟᱨ ᱦᱟᱭ ᱥᱠᱩᱞ᱾ ᱤᱱᱠᱟᱹ ᱠᱟᱛᱮ ᱱᱚᱜᱼᱚ ᱱᱚᱣᱟ ᱠᱚ ᱪᱟᱞᱟᱜ ᱠᱟᱱᱟ᱾ ᱮᱨᱯᱚᱨ ᱱᱚᱫᱤᱭᱟ ᱨᱮᱭᱟᱜ ᱡᱟᱦᱟᱸ ᱩᱰᱟᱹᱝ, ᱱᱚᱣᱟ ᱫᱚ ᱱᱚᱫᱤᱭᱟ ᱵᱚᱱ ᱧᱮᱞᱟ ᱱᱚᱰᱮ, ᱵᱤᱨ ᱥᱤᱫᱩ ᱠᱟᱹᱱᱦᱩ ᱱᱟᱜᱟᱨ ᱦᱟᱭ ᱥᱠᱩᱞ, ᱠᱚᱞᱭᱟᱱᱤ, ᱱᱚᱫᱤᱭᱟ᱾ ᱱᱚᱰᱮ ᱦᱩᱜᱽᱞᱤ ᱨᱮᱭᱟᱜ ᱵᱚᱲᱚ ᱥᱚᱨᱥᱟ ᱦᱟᱭ ᱥᱠᱩᱞ, ᱵᱚᱲᱚ ᱥᱚᱨᱥᱟ ᱦᱩᱜᱽᱞᱤ᱾ ᱱᱚᱰᱮ ᱢᱩᱨᱥᱤᱫᱟᱵᱟᱫᱽ ᱨᱮ ᱪᱳᱫᱽᱫᱤᱜᱷᱤ ᱦᱟᱭ ᱥᱠᱩᱞ, ᱢᱩᱨᱥᱤᱫᱟᱵᱟᱫᱽ, ᱯᱟᱠᱷᱤᱭᱟᱰᱟᱸᱜᱟ ᱦᱟᱭ ᱥᱠᱩᱞ, ᱢᱩᱨᱥᱤᱫᱟᱵᱟᱫᱽ᱾ ᱤᱱᱟᱹ ᱯᱚᱨ ᱯᱩᱨᱩᱞᱤᱭᱟᱹ, ᱡᱟᱦᱟᱸ ᱨᱮᱜᱮ ᱟᱵᱚ ᱱᱚᱰᱮ ᱢᱮᱱᱟᱜ ᱵᱚᱱ, ᱱᱚᱰᱮ ᱟᱵᱚ ᱵᱚᱱ ᱧᱮᱞᱟ ᱥᱟᱱᱛᱟᱲᱤ ᱢᱤᱰᱤᱭᱟᱢ ᱛᱩᱨᱩᱭ ᱜᱚᱴᱟᱝ ᱥᱠᱩᱞ, ᱦᱚᱭᱛᱳ ᱛᱟᱭᱚᱢ ᱢᱟᱲᱟᱝ ᱟᱨᱚ ᱦᱮᱡ ᱫᱟᱲᱮᱭᱟᱜᱼᱟ᱾ ᱱᱚᱣᱟ ᱠᱚ ᱡᱟᱦᱟᱸ ᱛᱩᱢᱟᱹᱞ ᱟᱠᱟᱱ, ᱧᱟᱢ ᱟᱠᱟᱫ, ᱚᱱᱟ ᱠᱚᱧ ᱞᱟᱹᱭᱫᱟ᱾ ᱞᱳᱦᱟᱴ ᱦᱟᱭ ᱥᱠᱩᱞ, ᱠᱟᱥᱤᱯᱩᱨ, ᱥᱳᱱᱟᱡᱩᱲᱤ ᱛᱤᱞᱠᱟᱹ ᱢᱩᱨᱢᱩ ᱡᱩᱱᱤᱭᱟᱨ ᱦᱟᱭ ᱥᱠᱩᱞ, ᱠᱟᱲᱵᱟᱨ ᱥᱟᱹᱫᱷᱩ ᱨᱟᱢᱪᱟᱸᱫᱽ ᱢᱩᱨᱢᱩ ᱡᱩᱱᱤᱭᱟᱨ ᱦᱟᱭ ᱥᱠᱩᱞ, ᱛᱟᱨᱟᱵᱟᱲᱤ ᱠᱚᱵᱤ ᱥᱟᱨᱚᱫᱟ ᱯᱨᱚᱥᱟᱫᱽ ᱠᱤᱥᱠᱩ ᱡᱩᱱᱤᱭᱟᱨ ᱦᱟᱭ ᱥᱠᱩᱞ, ᱯᱩᱨᱩᱞᱤᱭᱟᱹ᱾ ᱠᱮᱥᱚᱨᱜᱚᱲ ᱠᱩᱥᱚᱞ ᱵᱟᱥᱠᱮ ᱟᱫᱚᱨᱥᱚ ᱡᱩᱱᱤᱭᱟᱨ ᱦᱟᱭ ᱥᱠᱩᱞ, ᱥᱤᱨᱤᱥᱜᱚᱲᱟ ᱡᱩᱱᱤᱭᱟᱨ ᱦᱟᱭ ᱥᱠᱩᱞ᱾ ᱱᱤᱭᱟᱹ ᱠᱚ ᱟᱵᱚ ᱥᱟᱱᱛᱟᱲᱤ ᱢᱤᱰᱤᱭᱟᱢ ᱛᱮ ᱯᱩᱨᱩᱞᱤᱭᱟᱹ ᱨᱮ ᱟᱵᱚ ᱪᱟᱞᱟᱜ ᱠᱟᱱ ᱛᱟᱵᱚᱱᱟ᱾ ᱟᱨ ᱱᱚᱰᱮ ᱡᱟᱦᱟᱸ ᱯᱩᱨᱩᱞᱤᱭᱟᱹ ᱨᱮ ᱯᱷᱟᱥᱴ ᱞᱮᱝᱜᱩᱭᱮᱡᱽ ᱞᱮᱠᱟᱛᱮ ᱱᱚᱣᱟ ᱡᱟᱦᱟᱸ ᱪᱟᱞᱟᱜ ᱠᱟᱱᱟ 12 ᱜᱚᱴᱟᱝ ᱟᱵᱚ ᱵᱤᱨᱫᱟᱹᱜᱟᱲ ᱨᱮ ᱯᱚᱱᱰᱤᱛ ᱨᱚᱜᱷᱩᱱᱟᱛᱷ ᱢᱩᱨᱢᱩ ᱟᱫᱚᱨᱥᱚ ᱟᱵᱟᱥᱤᱠ ᱵᱤᱫᱽᱫᱟᱞᱚᱭ, ᱵᱟᱱᱫᱳᱣᱟᱱ ᱜᱟᱨᱞᱥ, ᱨᱤᱥᱤ ᱱᱤᱵᱟᱨᱚᱱ ᱪᱚᱱᱫᱨᱚ ᱵᱤᱫᱽᱫᱟᱯᱤᱴ ᱵᱟᱱᱫᱳᱣᱟᱱ, ᱠᱩᱭᱞᱟᱯᱟᱞ ᱥᱩᱵᱚᱞ ᱥᱤᱝ ᱦᱟᱭ ᱥᱠᱩᱞ, ᱜᱳᱞᱟᱯᱟᱲᱟ ᱯᱚᱱᱰᱤᱛ ᱨᱚᱜᱷᱩᱱᱟᱛᱷ ᱢᱩᱨᱢᱩ ᱦᱟᱭ ᱥᱠᱩᱞ, ᱪᱤᱨᱩᱰᱤ ᱵᱤᱵᱮᱠᱟᱱᱚᱱᱫᱚ ᱦᱟᱭ ᱥᱠᱩᱞ, ᱡᱟᱢᱛᱩᱲᱤᱭᱟ ᱦᱟᱭ ᱥᱠᱩᱞ, ᱨᱟᱢᱱᱚᱜᱚᱨ ᱦᱟᱭ ᱥᱠᱩᱞ, ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱦᱟᱭ ᱥᱠᱩᱞ, ᱥᱩᱥᱩᱱᱤᱭᱟ, ᱦᱩᱲᱟ ᱛᱷᱟᱱᱟ MA academy ᱦᱟᱭ ᱥᱠᱩᱞ, ᱯᱚᱱᱰᱤᱛ ᱨᱚᱜᱷᱩᱱᱟᱛᱷ ᱢᱩᱨᱢᱩ ᱟᱫᱚᱨᱥᱚ ᱟᱵᱟᱥᱤᱠ ᱵᱤᱫᱽᱫᱟᱞᱚᱭ, ᱛᱟᱞᱵᱮᱲᱤᱭᱟ, ᱯᱩᱨᱩᱞᱤᱭᱟ, ᱵᱚᱥᱚᱱᱛᱚᱯᱩᱨ ᱟᱹᱫᱤᱵᱟᱹᱥᱤ ᱦᱟᱭ ᱥᱠᱩᱞ, ᱢᱟᱱᱵᱟᱡᱟᱨ, ᱯᱩᱨᱩᱞᱤᱭᱟᱹ᱾ ᱩᱛᱛᱚᱨ ᱫᱤᱱᱟᱡᱽᱯᱩᱨ ᱨᱮᱭᱟᱜ ᱡᱟᱦᱟᱸ ᱫᱚ ᱥᱠᱩᱞ ᱠᱚ ᱥᱟᱱᱛᱟᱲᱤ ᱢᱤᱰᱤᱭᱟᱢ ᱪᱟᱞᱟᱜ ᱠᱟᱱ ᱛᱟᱵᱚᱱᱟ, ᱚᱱᱟ ᱠᱚᱫᱚ ᱛᱩᱨᱩᱭ ᱜᱚᱴᱟᱝ ᱥᱠᱩᱞ ᱨᱮ, ᱫᱩᱢᱠᱟ ᱡᱩᱱᱤᱭᱟᱨ ᱦᱟᱭ ᱥᱠᱩᱞ, ᱥᱤᱛᱟᱨᱟᱢ ᱪᱚᱠ ᱡᱩᱱᱤᱭᱟᱨ ᱦᱟᱭ ᱥᱠᱩᱞ, ᱠᱷᱮᱢᱟᱯᱩᱨ ᱚᱞᱪᱤᱠᱤ ᱡᱩᱱᱤᱭᱟᱨ ᱦᱟᱭ ᱥᱠᱩᱞ, ᱢᱚᱦᱟᱱᱚᱱᱫᱚᱯᱩᱨ ᱡᱩᱱᱤᱭᱟᱨ ᱦᱟᱭ ᱥᱠᱩᱞ, ᱡᱚᱭᱱᱟᱜᱟᱲ ᱟᱹᱫᱤᱵᱟᱹᱥᱤ ᱡᱩᱱᱤᱭᱟᱨ ᱦᱟᱭ ᱥᱠᱩᱞ, ᱢᱟᱹᱡᱷᱤᱯᱟᱲᱟ ᱡᱩᱱᱤᱭᱟᱨ ᱦᱟᱭ ᱥᱠᱩᱞ᱾ ᱱᱤᱝᱠᱟᱹ ᱠᱟᱛᱮ ᱡᱟᱦᱟᱸ ᱵᱚᱱ ᱧᱮᱞᱟ ᱟᱵᱚ ᱤᱱᱴᱤᱜᱨᱮᱴᱮᱰ ᱥᱠᱩᱞ, ᱡᱟᱦᱟᱸ ᱫᱚ ᱡᱷᱟᱲᱜᱨᱟᱢ ᱰᱤᱥᱴᱨᱤᱠᱴ ᱨᱮ ᱵᱟᱨᱭᱟ ᱪᱟᱞᱟᱜ ᱠᱟᱱᱟ, ᱫᱚᱨᱯᱚᱥᱤᱞᱟ ᱜᱚᱵᱷᱚᱨᱱᱢᱮᱱᱴ ᱤᱱᱴᱤᱜᱨᱮᱴᱮᱰ ᱦᱟᱭ ᱥᱠᱩᱞ ᱥᱤᱞᱫᱟᱹ ᱨᱮ, ᱟᱨ ᱢᱟᱱᱤᱠᱯᱟᱲᱟ ᱜᱚᱵᱷᱚᱨᱱᱢᱮᱱᱴ ᱤᱱᱴᱤᱜᱨᱮᱴᱮᱰ ᱦᱟᱭ ᱥᱠᱩᱞ, ᱡᱟᱦᱟᱸ ᱫᱚ ᱢᱟᱱᱤᱠᱯᱟᱲᱟ, ᱡᱷᱟᱲᱜᱨᱟᱢ᱾ ᱵᱟᱸᱠᱩᱲᱟ ᱨᱮᱦᱚᱸ ᱚᱱᱟ ᱢᱚᱬᱮ ᱜᱚᱴᱟᱝ ᱤᱱᱴᱤᱜᱨᱮᱴᱮᱰ ᱥᱠᱩᱞ ᱪᱟᱞᱟᱜ ᱠᱟᱱ ᱛᱟᱵᱚᱱᱟ ᱥᱟᱱᱛᱟᱲᱤ ᱢᱤᱰᱤᱭᱟᱢ ᱛᱮ᱾ ᱰᱷᱤᱝᱠᱤᱠᱟᱴᱟ ᱜᱚᱵᱷᱚᱨᱱᱢᱮᱱᱴ ᱤᱱᱴᱤᱜᱨᱮᱴᱮᱰ ᱦᱟᱭ ᱥᱠᱩᱞ, ᱰᱷᱤᱝᱠᱤᱠᱟᱴᱟ, ᱵᱟᱸᱠᱩᱲᱟ, ᱰᱩᱢᱩᱨᱛᱚᱲ ᱜᱚᱵᱷᱚᱨᱱᱢᱮᱱᱴ ᱤᱱᱴᱤᱜᱨᱮᱴᱮᱰ ᱦᱟᱭ ᱥᱠᱩᱞ, ᱛᱟᱨᱯᱚᱨᱮ ᱱᱚᱣᱟ ᱢᱮᱱᱟᱜ ᱟᱠᱟᱫᱟ ᱵᱨᱟᱦᱢᱚᱱᱰᱤᱭᱟ ᱦᱟᱭ ᱥᱠᱩᱞ, ᱜᱚᱵᱷᱚᱨᱱᱢᱮᱱᱴ ᱤᱱᱴᱤᱜᱨᱮᱴᱮᱰ ᱥᱠᱩᱞ, ᱜᱟᱴᱷᱟᱞᱤᱭᱟ ᱜᱚᱵᱷᱚᱨᱱᱢᱮᱱᱴ ᱤᱱᱴᱤᱜᱨᱮᱴᱮᱰ ᱥᱠᱩᱞ, ᱥᱤᱢᱞᱟᱯᱟᱞ ᱜᱚᱵᱷᱚᱨᱱᱢᱮᱱᱴ ᱤᱱᱴᱤᱜᱨᱮᱴᱮᱰ ᱥᱠᱩᱞ᱾ ᱱᱤᱭᱟᱹ ᱠᱚ ᱥᱠᱩᱞ ᱪᱟᱞᱟᱜ ᱠᱟᱱ ᱛᱟᱵᱚᱱᱟ᱾ ᱥᱟᱱᱛᱟᱲᱤ ᱯᱟᱹᱨᱥᱤ ᱥᱮ ᱯᱷᱟᱥᱴ ᱞᱮᱝᱜᱩᱭᱮᱡᱽ ᱞᱮᱠᱟᱛᱮ ᱯᱟᱲᱦᱟᱣ ᱡᱟᱦᱟᱸ ᱠᱚᱞᱮᱡᱽ ᱠᱚ ᱪᱟᱞᱟᱜ ᱠᱟᱱ ᱛᱟᱵᱚᱱᱟ, ᱱᱚᱣᱟ ᱠᱚᱞᱮᱡᱽ ᱠᱚ ᱡᱟᱦᱟᱸ ᱟᱵᱚ ᱵᱟᱸᱠᱩᱲᱟ ᱤᱭᱩᱱᱤᱵᱷᱟᱨᱥᱤᱴᱤ ᱨᱮ ᱡᱟᱦᱟᱸ ᱫᱚ ᱟᱨᱮ ᱜᱚᱴᱟᱝ ᱠᱚᱞᱮᱡᱽ ᱨᱮ ᱪᱟᱞᱟᱜ ᱠᱟᱱᱟ᱾ ᱱᱚᱣᱟ ᱠᱚᱞᱮᱡᱽ ᱠᱚᱫᱚ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱯᱟᱸᱪᱢᱩᱲᱟ ᱢᱚᱦᱟᱵᱤᱫᱽᱫᱟᱞᱚᱭ, ᱠᱷᱟᱛᱲᱟ ᱟᱹᱫᱤᱵᱟᱹᱥᱤ ᱢᱚᱦᱟᱵᱤᱫᱽᱫᱟᱞᱚᱭ, ᱥᱟᱞᱛᱳᱲ ᱢᱚᱦᱟᱵᱤᱫᱽᱫᱟᱞᱚᱭ, ᱵᱤᱨᱥᱟ ᱢᱩᱱᱰᱟ ᱥᱢᱨᱤᱛᱤ ᱢᱚᱦᱟᱵᱤᱫᱽᱫᱟᱞᱚᱭ, ᱨᱟᱭᱯᱩᱨ ᱵᱞᱚᱠ ᱢᱚᱦᱟᱵᱤᱫᱽᱫᱟᱞᱚᱭ, ᱠᱷᱚᱲᱤᱜᱤᱨᱤᱭᱟ, ᱵᱟᱸᱠᱩᱲᱟ᱾ ᱨᱟᱱᱤᱵᱟᱸᱫᱷ ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ, ᱥᱟᱞᱰᱤᱦᱟ ᱠᱚᱞᱮᱡᱽ, ᱥᱟᱞᱰᱤᱦᱟ ᱵᱟᱸᱠᱩᱲᱟ, ᱥᱟᱢᱤ ᱫᱷᱚᱱᱚᱱᱡᱚᱭ ᱫᱟᱥ ᱠᱟᱴᱷᱤᱭᱟ ᱵᱟᱵᱟ ᱢᱚᱦᱟᱵᱤᱫᱽᱫᱟᱞᱚᱭ, ᱱᱤᱭᱟᱹ ᱠᱚ ᱠᱚᱞᱮᱡᱽ ᱨᱮ ᱟᱵᱚ ᱯᱟᱲᱦᱟᱣ ᱪᱟᱞᱟᱜ ᱠᱟᱱᱟ᱾ ᱱᱤᱭᱟᱹ ᱛᱟᱭᱚᱢ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮ ᱡᱟᱦᱟᱸ ᱤᱨᱟᱹᱞ ᱜᱚᱴᱟᱝ ᱠᱚᱞᱮᱡᱽ ᱨᱮ ᱪᱟᱞᱟᱜ ᱠᱟᱱ ᱛᱟᱵᱚᱱᱟ᱾ ᱪᱚᱱᱫᱨᱚᱠᱳᱱᱟ ᱵᱤᱫᱽᱫᱟᱥᱟᱜᱚᱨ ᱢᱚᱦᱟᱵᱤᱫᱽᱫᱟᱞᱚᱭ, ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ ᱠᱮᱥᱤᱭᱟᱲᱤ, ᱥᱟᱱᱛᱟᱞ ᱵᱤᱫᱽᱨᱳᱦᱚ ᱥᱚᱛᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱜᱳᱣᱟᱞᱛᱳᱲ, ᱡᱟᱦᱟᱸ ᱥᱟᱱᱛᱟᱞᱤ ᱢᱤᱰᱤᱭᱟᱢ ᱦᱚᱸ ᱮᱦᱚᱵ ᱟᱠᱟᱱ, ᱜᱚᱲᱵᱮᱛᱟ ᱠᱚᱞᱮᱡᱽ, ᱥᱚᱵᱚᱝ ᱥᱚᱡᱚᱱᱤᱠᱟᱱᱛᱚ ᱢᱚᱦᱟᱵᱤᱫᱽᱫᱟᱞᱚᱭ, ᱫᱮᱵᱽᱨᱟ ᱛᱷᱟᱱᱟ ᱥᱚᱦᱤᱫ ᱠᱷᱩᱫᱤᱨᱟᱢ ᱥᱢᱨᱤᱛᱤ ᱢᱚᱦᱟᱵᱤᱫᱽᱫᱟᱞᱚᱭ, ᱵᱮᱞᱫᱟ ᱠᱚᱞᱮᱡᱽ, ᱥᱟᱞᱵᱚᱱᱤ ᱜᱚᱵᱷᱚᱨᱱᱢᱮᱱᱴ ᱠᱚᱞᱮᱡᱽ, ᱠᱚᱭᱢᱟ ᱨᱮ ᱚᱱᱟ ᱫᱚ ᱢᱮᱱᱟᱜ ᱟᱠᱟᱫᱟ, ᱯᱚᱥᱪᱤᱢ ᱢᱮᱫᱽᱱᱤᱯᱩᱨ᱾ ᱱᱤᱭᱟᱹ ᱛᱟᱭᱚᱢ ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ, ᱡᱟᱦᱟᱸ ᱦᱟᱞᱮ ᱜᱮ ᱟᱵᱚ ᱵᱤᱨᱫᱟᱹᱜᱟᱲ ᱵᱚᱱ ᱧᱟᱢ ᱠᱮᱫ ᱫᱚ ᱠᱚᱵᱤ ᱥᱟᱹᱫᱷᱩ ᱨᱟᱢᱪᱟᱸᱫᱽ ᱢᱩᱨᱢᱩ ᱧᱩᱛᱩᱢ ᱛᱮ, ᱚᱸᱰᱮ ᱡᱟᱦᱟᱸ ᱡᱟᱦᱟᱸ ᱠᱚ ᱪᱟᱞᱟᱜ ᱠᱟᱱ, ᱡᱩᱫᱤᱭᱳ ᱦᱟᱹᱴᱤᱧ ᱚᱱᱠᱟ ᱫᱚ ᱵᱟᱝ ᱠᱚ ᱟᱠᱟᱫ ᱨᱮᱦᱚᱸ, ᱮᱱᱛᱮ ᱨᱮᱦᱚᱸ ᱱᱚᱜᱼᱚ ᱱᱚᱣᱟ ᱦᱟᱹᱴᱤᱧ ᱛᱮ ᱧᱟᱢ ᱟᱠᱟᱱᱟ᱾ ᱥᱤᱞᱫᱟᱹ ᱪᱚᱱᱫᱨᱚᱥᱮᱠᱷᱚᱨ ᱠᱚᱞᱮᱡᱽ ᱥᱤᱞᱫᱟᱹ, ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱟᱯᱜᱟᱲᱤ, ᱱᱚᱭᱟᱜᱨᱟᱢ ᱯᱚᱱᱰᱤᱛ ᱨᱚᱜᱷᱩᱱᱟᱛᱷ ᱢᱩᱨᱢᱩ ᱜᱚᱵᱷᱚᱨᱱᱢᱮᱱᱴ ᱠᱚᱞᱮᱡᱽ, ᱞᱟᱞᱜᱚᱲ ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ, ᱚᱸᱰᱮ ᱥᱟᱱᱛᱟᱞᱤ ᱢᱤᱰᱤᱭᱟᱢ ᱛᱮᱦᱚᱸ ᱪᱟᱞᱟᱜ ᱠᱟᱱ ᱛᱟᱵᱚᱱᱟ, ᱵᱤᱵᱮᱠᱟᱱᱚᱱᱫᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱢᱟᱱᱤᱠᱯᱟᱲᱟ, ᱥᱩᱵᱚᱨᱱᱚ ᱨᱮᱠᱷᱟ ᱢᱚᱦᱟᱵᱤᱫᱽᱫᱟᱞᱚᱭ ᱜᱳᱯᱤᱵᱚᱞᱞᱚᱵᱷᱯᱩᱨ ᱨᱮ᱾ ᱵᱚᱨᱛᱚᱢᱟᱱ ᱡᱮᱜᱮᱛ ᱵᱤᱨᱫᱟᱹᱜᱟᱲ ᱛᱟᱹᱨᱤ ᱨᱮ ᱢᱮᱱᱟᱜ ᱡᱟᱦᱟᱸ ᱠᱚᱞᱮᱡᱽ ᱠᱚ, ᱚᱱᱟ ᱠᱚᱞᱮᱡᱽ ᱠᱚᱫᱚ ᱢᱟᱱᱠᱚᱲ, ᱚᱱᱟ 10 ᱜᱚᱴᱟᱝ ᱠᱚᱞᱮᱡᱽ ᱨᱮ ᱪᱟᱞᱟᱜ ᱠᱟᱱᱟ᱾ ᱢᱟᱱᱠᱚᱲ ᱠᱚᱞᱮᱡᱽ, ᱛᱩᱲᱠᱩ ᱦᱟᱸᱥᱫᱟ ᱞᱚᱠᱥᱟ ᱦᱮᱢᱵᱨᱚᱢ ᱢᱚᱦᱟᱵᱤᱫᱽᱫᱟᱞᱚᱭ, ᱠᱟᱞᱱᱟ ᱠᱚᱞᱮᱡᱽ ᱠᱟᱞᱱᱟ, ᱯᱚᱥᱪᱤᱢ ᱵᱚᱨᱫᱷᱚᱢᱟᱱ, ᱱᱮᱛᱟᱡᱤ ᱢᱚᱦᱟᱵᱤᱫᱽᱫᱟᱞᱚᱭ ᱟᱨᱟᱢᱵᱟᱜᱽ ᱦᱩᱜᱽᱞᱤ, ᱚᱜᱨᱚᱜᱟᱢᱤᱱᱤ ᱯᱨᱚᱠᱟᱥ ᱪᱚᱱᱫᱨᱚ ᱢᱚᱦᱟᱵᱤᱫᱽᱫᱟᱞᱚᱭ ᱦᱩᱜᱽᱞᱤ, ᱥᱚᱨᱚᱛ ᱥᱮᱱᱴᱤᱱᱟᱨᱤ ᱠᱚᱞᱮᱡᱽ ᱦᱩᱜᱽᱞᱤ, ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ ᱥᱤᱝᱜᱩᱨ ᱦᱩᱜᱽᱞᱤ, ᱵᱤᱵᱮᱠᱟᱱᱚᱱᱫᱚ ᱢᱚᱦᱟᱵᱤᱫᱽᱫᱟᱞᱚᱭ ᱦᱚᱨᱤᱯᱟᱞ ᱦᱩᱜᱽᱞᱤ, ᱢᱮᱢᱟᱨᱤ ᱠᱚᱞᱮᱡᱽ ᱢᱮᱢᱟᱨᱤ ᱨᱮ ᱯᱩᱨᱵᱚ ᱯᱩᱨᱩᱞᱤᱭᱟᱹ, ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ ᱢᱟᱱᱵᱟᱡᱟᱨ ᱥᱩᱥᱩᱱᱤᱭᱟᱹ ᱯᱩᱨᱩᱞᱤᱭᱟᱹ ᱨᱮ, ᱵᱟᱱᱫᱩᱣᱟᱱ ᱢᱚᱦᱟᱵᱤᱫᱽᱫᱟᱞᱚᱭ ᱵᱟᱱᱫᱩᱣᱟᱱ ᱨᱮ, ᱥᱤᱛᱟᱨᱟᱢ ᱢᱟᱦᱟᱛᱚ ᱢᱮᱢᱳᱨᱤᱭᱟᱞ ᱠᱚᱞᱮᱡᱽ ᱯᱩᱨᱩᱞᱤᱭᱟᱹ, ᱠᱟᱥᱤᱯᱩᱨ ᱢᱟᱭᱠᱮᱞ ᱢᱚᱫᱷᱩᱥᱩᱫᱚᱱ ᱢᱚᱦᱟᱵᱤᱫᱽᱫᱟᱞᱚᱭ ᱠᱟᱥᱤᱯᱩᱨ ᱯᱩᱨᱩᱞᱤᱭᱟᱹ ᱨᱮ᱾ ᱱᱤᱭᱟᱹ ᱠᱚ ᱱᱚᱣᱟ ᱟᱵᱚ ᱵᱚᱱ ᱧᱟᱢ ᱮᱫᱟ᱾ ᱱᱤᱭᱟᱹ ᱛᱟᱭᱚᱢ ᱥᱟᱱᱛᱟᱲᱤ ᱢᱤᱰᱤᱭᱟᱢ ᱞᱮᱠᱟᱛᱮ ᱠᱚ ᱯᱟᱲᱦᱟᱜ ᱠᱟᱱ ᱠᱚᱞᱮᱡᱽ ᱨᱮ ᱟᱨ ᱤᱭᱩᱱᱤᱵᱷᱟᱨᱥᱤᱴᱤ ᱨᱮᱭᱟᱜ ᱧᱩᱛᱩᱢ ᱥᱟᱱᱛᱟᱲᱤ ᱢᱤᱰᱤᱭᱟᱢ ᱞᱮᱠᱟᱛᱮ ᱵᱟᱸᱠᱩᱲᱟ ᱤᱭᱩᱱᱤᱵᱷᱟᱨᱥᱤᱴᱤ ᱨᱮ ᱡᱟᱦᱟᱸ ᱫᱚ ᱵᱟᱸᱠᱩᱲᱟ ᱥᱮᱠᱮᱱᱰ ᱠᱮᱢᱯᱟᱥ ᱨᱮ ᱥᱟᱱᱛᱟᱲᱤ ᱢᱤᱰᱤᱭᱟᱢ ᱞᱮᱠᱟᱛᱮ ᱟᱨᱴᱥ, ᱥᱟᱭᱮᱱᱥ ᱥᱟᱵᱡᱮᱠᱴ ᱟᱛᱮ ᱟᱵᱚ ᱱᱤᱛᱚᱜ ᱮᱢ ᱮ ᱨᱮᱠᱚ ᱯᱟᱲᱦᱟᱜ ᱠᱟᱱ ᱛᱟᱵᱚᱱᱟ᱾ ᱚᱱᱠᱟᱜᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱭᱟᱜ ᱞᱟᱞᱜᱚᱲ ᱠᱚᱞᱮᱡᱽ, ᱡᱮᱱᱟᱨᱮᱞ ᱰᱤᱜᱽᱨᱤ ᱠᱚᱞᱮᱡᱽ ᱨᱮ ᱟᱨᱴᱥ ᱥᱟᱭᱮᱱᱥ ᱟᱛᱮ ᱠᱚ, ᱟᱨᱴᱥ ᱟᱛᱮ ᱠᱚ ᱯᱟᱲᱦᱟᱜ ᱠᱟᱱ ᱛᱟᱵᱚᱱᱟ, ᱯᱟᱥ ᱚᱱᱟᱨᱥ᱾ ᱥᱟᱶᱛᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱱᱟᱜ ᱠᱮᱢᱯᱟᱥ ᱨᱮ ᱟᱨ ᱥᱟᱶᱛᱟᱞ ᱵᱤᱫᱽᱨᱳᱦᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱜᱳᱣᱟᱞᱛᱳᱲ, ᱯᱚᱥᱪᱤᱢ ᱢᱮᱫᱽᱱᱤᱯᱩᱨ, ᱡᱟᱦᱟᱸ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱟᱱᱰᱟᱨ ᱨᱮᱜᱮ᱾ ᱱᱤᱝᱠᱟᱹ ᱠᱟᱛᱮ ᱟᱵᱚ ᱱᱚᱜᱼᱚᱭ ᱥᱟᱱᱛᱟᱲᱤ ᱡᱟᱦᱟᱸ ᱪᱟᱞᱟᱜ ᱠᱟᱱ ᱛᱟᱵᱚᱱ ᱫᱚ ᱢᱩᱨᱥᱤᱫᱟᱵᱟᱫᱽ ᱡᱮᱜᱮᱛ ᱵᱤᱨᱫᱟᱹᱜᱟᱲ ᱨᱮᱦᱚᱸ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ᱾ ᱚᱸᱰᱮ ᱡᱟᱦᱟᱸ ᱫᱚ ᱵᱤᱦᱟᱨ ᱯᱚᱱᱚᱛ ᱨᱮᱭᱟᱜ ᱥᱟᱱᱛᱟᱲᱤ ᱯᱟᱹᱨᱥᱤ ᱥᱟᱶᱦᱮᱫ ᱨᱮ ᱡᱟᱦᱟᱸ ᱫᱚ ᱯᱷᱟᱥᱴ ᱞᱮᱝᱜᱩᱭᱮᱡᱽ ᱞᱮᱠᱟ ᱠᱟᱛᱮ ᱪᱟᱞᱟᱜ ᱠᱟᱱᱟ ᱛᱤᱞᱠᱟᱹ ᱢᱟᱹᱡᱷᱤ ᱤᱭᱩᱱᱤᱵᱷᱟᱨᱥᱤᱴᱤ, ᱡᱟᱦᱟᱸ ᱫᱚ ᱵᱷᱟᱜᱚᱞᱯᱩᱨ, ᱵᱤᱦᱟᱨ᱾ ᱡᱷᱟᱲᱠᱷᱚᱸᱰ ᱯᱚᱱᱚᱛ ᱨᱮ ᱥᱟᱱᱛᱟᱲᱤ ᱯᱟᱹᱨᱥᱤ ᱥᱟᱶᱦᱮᱫ ᱡᱟᱦᱟᱸ ᱫᱚ ᱯᱷᱟᱥᱴ ᱞᱮᱝᱜᱩᱭᱮᱡᱽ ᱞᱮᱠᱟᱛᱮ ᱯᱟᱲᱦᱟᱣ ᱪᱟᱞᱟᱜ ᱠᱟᱱ, ᱚᱱᱟ ᱠᱚᱫᱚ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ, ᱫᱩᱢᱠᱟᱹ, ᱡᱷᱟᱲᱠᱷᱚᱸᱰ, ᱨᱟᱸᱪᱤ ᱤᱭᱩᱱᱤᱵᱷᱟᱨᱥᱤᱴᱤ, ᱨᱟᱸᱪᱤ, ᱡᱷᱟᱲᱠᱷᱚᱸᱰ, ᱠᱚᱞᱦᱟᱱ ᱤᱭᱩᱱᱤᱵᱷᱟᱨᱥᱤᱴᱤ, ᱪᱟᱭᱵᱟᱥᱟ, ᱡᱷᱟᱲᱠᱷᱚᱸᱰ, ᱵᱤᱱᱳᱵᱟ ᱵᱷᱟᱵᱮ ᱤᱭᱩᱱᱤᱵᱷᱟᱨᱥᱤᱴᱤ, ᱦᱟᱡᱟᱨᱤᱵᱟᱜᱽ, ᱡᱷᱟᱲᱠᱷᱚᱸᱰ᱾ ᱩᱰᱤᱥᱟ ᱯᱚᱱᱚᱛ ᱨᱮ ᱥᱟᱱᱛᱟᱲᱤ ᱯᱟᱹᱨᱥᱤ ᱥᱟᱶᱦᱮᱫ ᱥᱮ ᱥᱟᱱᱛᱟᱲᱤ ᱯᱷᱟᱥᱴ ᱞᱮᱝᱜᱩᱭᱮᱡᱽ ᱥᱟᱵᱡᱮᱠᱴ ᱞᱮᱠᱟᱛᱮ ᱯᱟᱲᱦᱟᱣ ᱪᱟᱞᱟᱜ ᱠᱟᱱ ᱡᱮᱜᱮᱛ ᱵᱤᱨᱫᱟᱹᱜᱟᱲ ᱨᱮᱭᱟᱜ ᱡᱟᱦᱟᱸ ᱧᱩᱛᱩᱢ ᱱᱚᱨᱛᱷ ᱳᱰᱤᱥᱟ ᱤᱭᱩᱱᱤᱵᱷᱟᱨᱥᱤᱴᱤ, ᱵᱟᱨᱤᱯᱟᱫᱟ, ᱩᱰᱤᱥᱟ, ᱥᱚᱢᱵᱚᱞᱯᱩᱨ ᱤᱭᱩᱱᱤᱵᱷᱟᱨᱥᱤᱴᱤ, ᱥᱚᱢᱵᱚᱞᱯᱩᱨ, ᱩᱰᱤᱥᱟ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ ᱥᱮ ᱥᱟᱱᱛᱟᱲᱤ ᱯᱷᱟᱥᱴ ᱞᱮᱝᱜᱩᱭᱮᱡᱽ ᱛᱮ ᱡᱟᱦᱟᱸ ᱚᱞᱚᱜ ᱯᱟᱲᱦᱟᱣ ᱪᱟᱞᱟᱜ ᱠᱟᱱ ᱫᱚ, ᱚᱱᱟ ᱠᱚᱨᱮ ᱡᱟᱦᱟᱸ ᱵᱤᱨᱫᱟᱹᱜᱟᱲ ᱠᱚᱨᱮᱱᱟᱜ ᱟᱱᱟᱴ ᱨᱮᱭᱟᱜ ᱠᱟᱛᱷᱟ ᱵᱚᱱ ᱥᱟᱵ ᱞᱮᱜᱮ᱾ ᱢᱤᱫ ᱱᱟᱢᱵᱟᱨ ᱤᱧ ᱞᱟᱹᱭᱟ, ᱥᱟᱱᱛᱟᱲᱤ ᱮᱰᱩᱠᱮᱥᱚᱱ ᱵᱳᱨᱰ ᱵᱟᱹᱱᱩᱜᱼᱟ᱾ ᱡᱟᱦᱟᱸ ᱟᱵᱚ ᱡᱟᱦᱟᱸ ᱛᱟᱹᱨᱤ ᱨᱮ ᱥᱟᱱᱛᱟᱲᱤ ᱥᱮᱪᱮᱫ ᱢᱟᱹᱰᱤ ᱥᱮ ᱥᱟᱱᱛᱟᱲᱤ ᱮᱰᱩᱠᱮᱥᱚᱱ ᱵᱳᱨᱰ ᱵᱟᱹᱱᱩᱜ ᱛᱮ ᱥᱟᱱᱛᱟᱲᱤ ᱛᱮ ᱥᱮᱪᱮᱫ ᱨᱮ ᱡᱟᱦᱟᱸ ᱟᱱᱟᱴ ᱮᱴᱠᱮᱴᱚᱬᱮ ᱠᱚ ᱡᱟᱦᱟᱸ ᱟᱴᱠᱟᱨᱚᱜ ᱠᱟᱱᱟ, ᱚᱱᱟ ᱚᱠᱚᱭ ᱦᱚᱸ ᱵᱟᱠᱚ ᱢᱮᱫ ᱞᱩᱛᱩᱨᱟᱜ ᱠᱟᱱᱟ᱾ ᱚᱱᱟᱨᱮ ᱛᱤᱱᱟᱹᱜ ᱯᱟᱹᱴᱷᱩᱣᱟᱹ ᱠᱚ ᱥᱮ ᱢᱟᱪᱮᱫ ᱠᱚ ᱢᱮᱱᱟᱜ ᱠᱚᱣᱟ, ᱯᱩᱛᱷᱤ ᱯᱚᱛᱚᱵ ᱠᱚᱠᱚ ᱧᱟᱢ ᱮᱫᱟ ᱥᱮ ᱵᱟᱝ, ᱥᱠᱩᱞ ᱚᱲᱟᱜ ᱠᱚ ᱢᱮᱱᱟᱜᱼᱟ ᱥᱮ ᱵᱟᱝ, ᱚᱠᱚᱭ ᱦᱚᱸ ᱵᱟᱝ ᱠᱚ ᱛᱩᱱᱠᱷᱤ ᱛᱚᱞᱟᱥ ᱮᱫᱟ᱾ ᱫᱚᱥᱟᱨ ᱫᱚ ᱥᱟᱱᱛᱟᱲᱤ ᱥᱤᱞᱮᱵᱟᱥ ᱠᱚᱢᱤᱴᱤ ᱟᱵᱚ ᱵᱟᱹᱱᱩᱜ ᱛᱟᱵᱚᱱᱟ᱾ ᱥᱟᱱᱛᱟᱲᱤ ᱥᱤᱞᱮᱵᱟᱥ ᱠᱚᱢᱤᱴᱤ ᱵᱟᱹᱱᱩᱜ ᱛᱮ ᱦᱟᱹᱱᱤ ᱱᱟᱹᱭ ᱥᱟᱵ ᱤᱫᱤ ᱠᱟᱛᱮ ᱠᱚ ᱠᱟᱹᱢᱤ ᱦᱚᱪᱚᱭᱮᱫ ᱠᱚᱣᱟ᱾ ᱥᱟᱱᱛᱟᱲᱤ ᱯᱚᱲᱦᱚᱱ ᱦᱚᱨᱟ ᱟᱹᱱᱟᱹᱲᱤ ᱦᱚᱨᱛᱮ ᱵᱮᱱᱟᱜ ᱠᱟᱱᱛᱮ ᱱᱟᱯᱟᱭ ᱥᱟᱺᱦᱤᱡ ᱫᱚ ᱵᱟᱝ ᱦᱩᱭᱩᱜ ᱠᱟᱱᱟ᱾ ᱯᱮ ᱱᱟᱢᱵᱟᱨ ᱨᱮ ᱥᱟᱱᱛᱟᱲᱤ ᱯᱟᱹᱱᱟᱹᱨᱥᱤ ᱠᱩᱢᱩᱴ ᱥᱮ ᱴᱟᱨᱢᱤᱱᱳᱞᱚᱡᱤ ᱠᱚᱢᱤᱴᱤ ᱵᱟᱹᱱᱩᱜᱼᱟ᱾ ᱥᱟᱱᱛᱟᱲᱤ ᱯᱟᱹᱨᱥᱤ ᱥᱮ ᱥᱟᱱᱛᱟᱲ ᱛᱮ ᱯᱟᱲᱦᱟᱣ ᱞᱟᱹᱜᱤᱫ ᱛᱮ ᱥᱟᱱᱛᱟᱲᱤ ᱯᱟᱹᱨᱥᱤ ᱠᱩᱢᱩᱴ ᱥᱮ ᱴᱟᱨᱢᱤᱱᱳᱞᱚᱡᱤ ᱠᱚᱢᱤᱴᱤ ᱵᱟᱹᱱᱩᱜᱼᱟ᱾ ᱚᱱᱟ ᱦᱚᱛᱮᱡ ᱛᱮ ᱞᱟᱹᱠᱛᱤ ᱨᱮ ᱥᱟᱱᱛᱟᱲᱤ ᱞᱟᱹᱜᱤᱫ ᱡᱚᱛᱷᱟᱛ ᱦᱚᱨᱟ ᱥᱮ ᱯᱟᱹᱱᱟᱹᱨᱥᱤ ᱠᱚᱦᱚᱸ ᱵᱟᱝ ᱛᱮᱭᱟᱨᱚᱜ ᱠᱟᱱᱟ᱾ ᱡᱟᱦᱟᱸ ᱡᱟᱦᱟᱸ ᱞᱮᱠᱟ ᱠᱚ ᱢᱚᱱᱮᱭᱮᱫ, ᱚᱱᱠᱟ ᱠᱚ ᱯᱟᱹᱱᱟᱹᱨᱥᱤ ᱠᱚ ᱵᱮᱵᱚᱦᱟᱨ ᱮᱫᱟ᱾ ᱱᱚᱣᱟ ᱠᱚ ᱟᱵᱚᱨᱮᱱ ᱯᱟᱹᱴᱷᱩᱣᱟᱹ ᱠᱚ ᱯᱟᱲᱦᱟᱣ ᱨᱮᱠᱚ ᱮᱴᱠᱮᱴᱚᱬᱮᱜ ᱠᱟᱱ ᱟᱨ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱯᱩᱱ᱾